ᱛᱮᱦᱮᱧ 30 ᱡᱩᱱ, ᱢᱮᱱᱫᱚ ᱦᱩᱞ ᱢᱟᱦᱟ᱾ 1855 ᱥᱟᱹᱦᱤᱛ ᱨᱮᱱᱟᱜ ᱛᱮᱦᱮᱧ ᱞᱮᱠᱟᱱ ᱫᱤᱱ ᱨᱮᱜᱮ ᱦᱟᱡᱟᱨ ᱦᱟᱡᱟᱨ ᱥᱟᱱᱛᱟᱲ ᱠᱚ ᱡᱟᱣᱨᱟ ᱞᱮᱱᱟ ᱵᱷᱚᱜᱽᱱᱟᱰᱤ ᱨᱮ᱾ ᱟᱨ ᱢᱤᱫ ᱥᱟᱶᱛᱮ ᱡᱟᱣᱨᱟ ᱠᱟᱛᱮ ᱠᱚ ᱜᱟᱞᱢᱟᱨᱟᱣ ᱜᱚᱴᱟ ᱞᱮᱫᱟ, ᱴᱷᱟᱲᱚ ᱜᱚᱴᱟ ᱞᱮᱫᱟ ᱠᱚ᱾ ᱦᱩᱞᱥᱟᱹᱭ ᱨᱮᱱᱟᱜ ᱤᱛᱟᱹ ᱚᱸᱰᱮ ᱠᱷᱚᱱᱟᱜ ᱜᱮ ᱵᱟᱹᱭ ᱵᱟᱹᱭ ᱛᱮ ᱯᱚᱝ ᱞᱮᱱᱟ᱾ ᱢᱮᱱᱠᱷᱟᱱ ᱱᱚᱣᱟ ᱦᱩᱞ ᱵᱟᱵᱚᱫ ᱛᱮ ᱛᱤᱦᱤᱧ ᱥᱚᱨᱠᱟᱨ ᱯᱟᱦᱴᱟ ᱥᱮᱫ ᱠᱷᱚᱱ ᱡᱩᱫᱤᱭᱳ ᱥᱮᱠᱥᱚᱱᱟᱞ ᱦᱚᱞᱤᱰᱮ ᱧᱟᱢ ᱟᱠᱟᱱᱟ, ᱟᱨ ᱱᱚᱣᱟ ᱵᱟᱵᱚᱫ ᱛᱮ ᱟᱭᱢᱟ ᱦᱚᱲ ᱦᱚᱯᱚᱱ, ᱟᱭᱢᱟ ᱥᱟᱱᱛᱟᱲ ᱚ-ᱟᱹᱭᱫᱟᱹᱨ ᱥᱳᱥᱟᱞ ᱢᱤᱰᱤᱭᱟ ᱨᱮᱠᱚ ᱥᱚᱫᱚᱨ ᱟᱠᱟᱫᱟ᱾ ᱢᱮᱱᱠᱷᱟᱱ ᱩᱱᱠᱩᱣᱟᱜ ᱚ-ᱟᱹᱭᱫᱟᱹᱨ ᱥᱳᱥᱟᱞ ᱢᱤᱰᱤᱭᱟ ᱨᱮ ᱥᱚᱫᱚᱨ ᱟᱠᱟᱱ ᱨᱮᱦᱚᱸ, ᱵᱟᱥᱛᱚᱵ ᱨᱮᱫᱚ ᱤᱱᱠᱟᱹᱱ ᱡᱟᱦᱟᱱ ᱠᱟᱹᱢᱤ ᱦᱚᱨᱟ ᱵᱟᱝ ᱧᱮᱞ ᱟᱠᱟᱱ ᱛᱟᱠᱚᱣᱟ ᱡᱮ ᱡᱟᱛᱮ ᱠᱚᱨᱮ ᱥᱟᱱᱟᱢ ᱦᱚᱲ ᱞᱟᱹᱜᱤᱫ ᱱᱚᱣᱟ ᱦᱚᱞᱤᱰᱮ ᱦᱩᱭᱩᱜᱚᱜ ᱢᱟ ᱥᱮ ᱥᱟᱱᱟᱢ ᱦᱚᱲ ᱱᱚᱣᱟ ᱦᱩᱞ ᱢᱟᱦᱟ ᱢᱟᱱᱟᱣ ᱛᱮᱠᱚ ᱵᱚᱲᱦᱮᱜ ᱢᱟ, ᱚᱱᱠᱟᱱ ᱡᱟᱦᱟᱱ ᱠᱟᱹᱢᱤ ᱦᱚᱨᱟ ᱠᱚ ᱥᱟᱵ ᱟᱠᱟᱫᱟ ᱢᱮᱱᱛᱮ ᱵᱟᱝ ᱧᱮᱞ ᱟᱠᱟᱱᱟ᱾ ᱢᱮᱱᱠᱷᱟᱱ ᱵᱷᱮᱜᱟᱨ ᱢᱤᱫ ᱠᱟᱹᱢᱤ ᱦᱚᱨᱟ ᱧᱮᱞ ᱧᱟᱢᱮᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ᱾ ᱢᱮᱱᱫᱚ ᱛᱮᱦᱮᱧ ᱞᱮᱠᱟᱱ ᱫᱤᱱ ᱨᱮ ᱩᱱᱠᱩ ᱢᱟᱥ ᱤᱢᱮᱞ ᱛᱟᱞᱟᱛᱮ ᱥᱤᱨᱟᱹ ᱢᱚᱱᱛᱨᱤ ᱠᱚ ᱵᱟᱰᱟᱭ ᱦᱚᱪᱚᱭᱮ ᱠᱟᱱᱟ ᱡᱮ ᱱᱚᱣᱟ ᱦᱩᱞ ᱢᱟᱦᱟ ᱠᱷᱟᱹᱞᱤ ᱥᱮᱠᱥᱚᱱᱟᱞ ᱦᱚᱞᱤᱰᱮ ᱫᱚ ᱵᱟᱝᱟ, ᱥᱟᱱᱟᱢ ᱦᱚᱲ ᱞᱟᱹᱜᱤᱫ ᱛᱮ ᱦᱩᱭᱩᱜᱚᱜ ᱢᱟ᱾ ᱟᱨ ᱱᱚᱣᱟ ᱦᱩᱞ ᱢᱟᱦᱟ ᱨᱮᱵᱷᱚᱞᱤᱭᱩᱥᱚᱱ ᱰᱮ ᱞᱮᱠᱟᱛᱮ ᱢᱟᱱᱟᱣ ᱵᱟᱛᱟᱣ ᱦᱩᱭᱩᱜᱚᱜ ᱢᱟ᱾ ᱱᱚᱣᱟ ᱠᱚᱨᱮᱱᱟᱜ ᱢᱟᱱᱚᱛ ᱧᱟᱢ ᱞᱟᱹᱜᱤᱫ ᱛᱮᱜᱮ ᱢᱟᱥ ᱤᱢᱮᱞ ᱠᱟᱹᱢᱤ ᱦᱚᱨᱟ ᱠᱚ ᱥᱟᱹᱛ ᱥᱟᱯᱲᱟᱣ ᱟᱠᱟᱫᱟ᱾ ᱚᱱᱟ ᱥᱟᱶ ᱥᱟᱶᱛᱮ ᱨᱤᱯᱨᱮᱡᱮᱱᱴᱮᱴᱤᱵᱷ ᱰᱮᱯᱩᱴᱮᱥᱚᱱ ᱦᱚᱸᱠᱚ ᱥᱟᱹᱛ ᱥᱟᱯᱲᱟᱣ ᱟᱠᱟᱫᱟ, ᱡᱟᱦᱟᱸ ᱫᱚ DM ᱴᱷᱮᱱ, BDO ᱴᱷᱮᱱ, SDO ᱴᱷᱮᱱ᱾ ᱯᱮᱭᱟ ᱰᱤᱢᱟᱱᱰ ᱫᱚ ᱪᱮᱫ ᱪᱮᱫ ᱠᱟᱱᱟ? ᱯᱮᱭᱟ ᱰᱤᱢᱟᱱᱰ ᱫᱚ ᱠᱟᱱᱟ ᱡᱮ ᱯᱚᱥᱪᱤᱢ ᱵᱟᱝᱞᱟ ᱥᱚᱨᱠᱟᱨ 30 ᱡᱩᱱ ᱫᱚ ᱵᱤᱯᱞᱚᱵ ᱫᱤᱵᱚᱥ ᱞᱮᱠᱟ ᱠᱟᱛᱮ ᱪᱷᱟᱹᱴᱭᱟᱹᱨ ᱢᱟᱭ ᱥᱮ ᱨᱮᱵᱷᱚᱞᱤᱭᱩᱥᱚᱱ ᱰᱮ ᱞᱮᱠᱟ ᱠᱟᱛᱮ ᱪᱷᱟᱹᱴᱭᱟᱹᱨ ᱢᱟᱭ᱾ ᱫᱚᱥᱟᱨ ᱰᱤᱢᱟᱱᱰ ᱛᱟᱦᱮᱸ ᱠᱟᱱᱟ ᱯᱚᱥᱪᱤᱢ ᱵᱟᱝᱞᱟ ᱨᱮᱫᱚ 30 ᱡᱩᱱ ᱫᱚ ᱥᱮᱠᱥᱚᱱᱟᱞ ᱦᱚᱞᱤᱰᱮ ᱫᱚ ᱵᱟᱝ, ᱥᱟᱱᱟᱢ ᱦᱚᱲ ᱞᱟᱹᱜᱤᱫ ᱜᱮ ᱱᱚᱣᱟ ᱫᱚ ᱪᱷᱩᱴᱤ ᱛᱟᱦᱮᱱ ᱢᱟ ᱟᱨ ᱱᱚᱣᱟ ᱫᱚ ᱯᱟᱞᱚᱱᱤᱭᱚ ᱪᱷᱩᱴᱤ ᱦᱩᱭᱩᱜ ᱢᱟ᱾ ᱛᱮᱥᱟᱨ ᱡᱟᱦᱟᱸ ᱰᱤᱢᱟᱱᱰ ᱠᱟᱱᱟ, ᱛᱮᱥᱟᱨ ᱰᱤᱢᱟᱱᱰ ᱫᱚ ᱠᱟᱱᱟ ᱠᱳᱞᱠᱟᱛᱟ ᱨᱮᱱᱟᱜ ᱥᱤᱫᱩ ᱠᱟᱹᱱᱦᱩ ᱰᱟᱦᱟᱨ ᱨᱮ ᱥᱤᱫᱩ ᱠᱟᱹᱱᱦᱩ ᱛᱟᱹᱠᱤᱱᱟᱜ ᱯᱩᱨᱱᱟᱵᱚᱭᱚᱵ ᱢᱩᱨᱛᱤ ᱛᱮᱭᱟᱨᱚᱜ ᱢᱟ᱾ ᱱᱚᱣᱟ ᱯᱮᱭᱟ ᱰᱤᱢᱟᱱᱰ ᱤᱫᱤ ᱠᱟᱛᱮ ᱟᱞᱮ ᱯᱟᱹᱴᱷᱩᱣᱟᱹ ᱜᱟᱶᱛᱟ ᱯᱟᱦᱴᱟ ᱠᱷᱚᱱ, ᱯᱟᱹᱴᱷᱩᱣᱟᱹ ᱜᱟᱶᱛᱟ ᱨᱮᱱᱟᱜ ᱡᱟᱦᱟᱸ ᱠᱚᱞᱮᱡᱽ ᱤᱭᱩᱱᱤᱴ ᱠᱚ ᱢᱮᱱᱟᱜᱼᱟ, ᱴᱟᱣᱩᱱ ᱠᱚᱢᱤᱴᱤ ᱠᱚ ᱢᱮᱱᱟᱜᱼᱟ, ᱰᱤᱥᱴᱨᱤᱠᱴ ᱠᱚᱢᱤᱴᱤ ᱠᱚ ᱢᱮᱱᱟᱜᱼᱟ, ᱥᱴᱮᱴ ᱠᱚᱢᱤᱴᱤ ᱠᱚ ᱢᱮᱱᱟᱜᱼᱟ, ᱥᱮᱱᱴᱨᱟᱞ ᱠᱚᱢᱤᱴᱤ ᱠᱚ ᱢᱮᱱᱟᱜᱼᱟ, ᱱᱚᱣᱟ ᱠᱚ ᱢᱟᱫᱽᱫᱷᱚᱢ ᱛᱮ ᱟᱞᱮ ᱛᱮᱦᱮᱧ BDO, SDO ᱟᱨ DM ᱴᱷᱮᱱ ᱪᱤᱴᱷᱤ ᱞᱮ ᱡᱚᱢᱟᱭᱟ, ᱢᱮᱢᱳᱨᱮᱱᱰᱟᱢ ᱨᱤᱥᱤᱵᱷ ᱦᱚᱪᱚᱭᱟᱞᱮ DM ᱴᱷᱮᱱ, SDO ᱴᱷᱮᱱ, BDO ᱴᱷᱮᱱ᱾ ᱚᱱᱟ ᱪᱤᱴᱷᱤ ᱫᱚ ᱮᱰᱨᱮᱥ ᱟᱠᱟᱱᱟᱭ ᱚᱠᱚᱭ? Chief minister. ᱩᱱᱠᱩ ᱫᱚ ᱯᱷᱚᱨᱣᱟᱨᱰᱤᱝ ᱚᱛᱷᱚᱨᱤᱴᱤ ᱠᱟᱱᱟ ᱠᱚ, ᱚᱱᱟ ᱪᱤᱴᱷᱤ ᱠᱚ ᱯᱷᱚᱨᱣᱟᱨᱰᱟ CM ᱴᱷᱮᱱ᱾ ᱱᱚᱣᱟ ᱢᱤᱫᱴᱮᱱ ᱠᱟᱹᱢᱤ ᱦᱚᱨᱟ ᱛᱟᱞᱮ᱾ ᱚᱱᱟ ᱥᱟᱶᱛᱮ ᱟᱨ ᱢᱤᱫᱴᱮᱱ ᱠᱟᱹᱢᱤ ᱦᱚᱨᱟ ᱥᱟᱵ ᱟᱠᱟᱱᱟ, ᱚᱱᱟ ᱫᱚ ᱜᱚᱵᱷᱚᱨᱱᱚᱨ, ᱳᱭᱮᱥᱴ ᱵᱮᱝᱜᱚᱞ ᱨᱮ ᱡᱟᱦᱟᱸᱭ ᱜᱚᱵᱷᱚᱨᱱᱚᱨ ᱠᱟᱱᱟᱭ, ᱚᱱᱟ ᱫᱟᱨᱟᱭ ᱛᱮ ᱟᱞᱮ ᱛᱮᱦᱮᱧ PM ᱴᱷᱮᱱ, ᱯᱨᱟᱭᱤᱢ ᱢᱤᱱᱤᱥᱴᱟᱨ ᱴᱷᱮᱱ, ᱫᱤᱥᱚᱢ ᱨᱤᱱᱤᱡ ᱯᱨᱟᱭᱤᱢ ᱢᱤᱱᱤᱥᱴᱟᱨ ᱴᱷᱮᱱ ᱦᱚᱸ ᱱᱚᱣᱟ ᱪᱤᱴᱷᱤ ᱞᱮ ᱵᱷᱮᱡᱟᱭᱮᱫᱟ᱾ ᱚᱱᱟ ᱥᱟᱶᱛᱮ ᱟᱨ ᱢᱤᱫᱴᱮᱱ ᱠᱚᱨᱢᱚᱥᱩᱪᱤ ᱥᱟᱵ ᱟᱠᱟᱱᱟ, ᱡᱟᱦᱟᱸ ᱫᱚ ᱦᱩᱭᱩᱜ ᱠᱟᱱᱟ ᱜᱚᱱᱚ ᱤᱢᱮᱞ ᱠᱚᱨᱢᱚᱥᱩᱪᱤ᱾ ᱡᱷᱚᱛᱚ ᱦᱚᱲ ᱜᱮ ᱯᱟᱹᱴᱷᱩᱣᱟᱹ ᱜᱟᱶᱛᱟ ᱨᱮᱱ ᱥᱚᱦᱮᱫ ᱜᱮᱠᱚ ᱤᱢᱮᱞᱟ, ᱚᱱᱟ ᱵᱟᱝ, ᱛᱟᱢᱟᱢ ᱡᱟᱹᱛᱤ, ᱫᱷᱚᱨᱢᱚ, ᱵᱚᱨᱱᱚ ᱱᱤᱨᱵᱤᱥᱮᱥᱮ ᱡᱮ ᱠᱳᱱᱳ ᱢᱟᱹᱱᱢᱤ ᱜᱮ ᱚᱱᱟ ᱤᱢᱮᱞ ᱫᱚᱭ ᱠᱚᱨᱟᱣ ᱫᱟᱲᱮᱭᱟᱜᱼᱟ, ᱱᱚᱣᱟ ᱯᱮᱭᱟ ᱰᱤᱢᱟᱱᱰ ᱥᱟᱢᱟᱝ ᱠᱟᱛᱮ᱾ ᱚᱱᱟ ᱢᱤᱫᱴᱮᱱ ᱜᱚᱱᱚ ᱤᱢᱮᱞ ᱠᱚᱨᱢᱚᱥᱩᱪᱤ ᱚᱞᱨᱮᱰᱤ ᱮᱦᱚᱵ ᱜᱚᱫ ᱟᱠᱟᱱᱟ, ᱟᱹᱰᱤᱜᱟᱱ ᱠᱟᱹᱢᱤᱭᱟᱹ ᱠᱚ ᱚᱞᱨᱮᱰᱤ ᱵᱷᱮᱡᱟ ᱜᱚᱫ ᱟᱠᱟᱫᱟ ᱠᱚ᱾ ᱟᱨ ᱚᱱᱟ ᱥᱟᱶᱛᱮ ᱟᱢᱟᱜ ᱟᱨ ᱢᱤᱫᱴᱮᱱ ᱠᱩᱠᱞᱤ ᱛᱟᱦᱮᱸ ᱠᱟᱱ ᱛᱟᱢᱟ ᱡᱮ ᱯᱟᱹᱴᱷᱩᱣᱟᱹ ᱜᱟᱶᱛᱟ ᱵᱤᱯᱞᱚᱵ ᱫᱤᱵᱚᱥ ᱯᱟᱞᱚᱱ ᱠᱚᱨᱩᱱ, ᱦᱩᱞ ᱢᱟᱦᱟ ᱢᱟᱱᱟᱣ ᱢᱟᱵᱚᱱ ᱟᱨ ᱚᱵᱡᱟᱨᱵᱷ ᱫᱟ ᱨᱮᱵᱷᱚᱞᱤᱭᱩᱥᱚᱱ ᱰᱮ, ᱱᱚᱣᱟ ᱯᱳᱥᱴᱟᱨ ᱜᱚᱴᱟᱭ ᱪᱷᱤᱴᱟᱹᱣ ᱵᱟᱲᱟᱭᱮᱫᱟ ᱦᱟᱱᱮ 2018 ᱥᱟᱞ ᱠᱷᱚᱱ᱾ ᱛᱚ ᱱᱚᱣᱟ ᱨᱮᱱᱟᱜ ᱚᱨᱛᱷᱚ ᱪᱮᱫ ᱠᱟᱱᱟ? ᱦᱮᱸ, ᱱᱚᱣᱟ ᱨᱮᱱᱟᱜ ᱢᱮᱱᱮᱫ ᱫᱚ ᱱᱚᱣᱟ ᱜᱮ ᱠᱟᱱᱟ ᱡᱮ ᱦᱩᱞ, ᱥᱟᱱᱛᱟᱲ ᱦᱩᱞ ᱢᱤᱫ ᱫᱤᱱ ᱥᱟᱨᱟ ᱫᱷᱟᱹᱨᱛᱤ ᱯᱩᱨᱤ ᱨᱮᱱ ᱢᱟᱹᱱᱢᱤ ᱠᱚ ᱢᱟᱱᱟᱣ ᱢᱟ᱾ ᱥᱟᱱᱛᱟᱲ ᱦᱩᱞ ᱫᱚ ᱵᱟᱠᱚ ᱢᱟᱱᱟᱣ ᱨᱮᱦᱚᱸ ᱵᱤᱯᱞᱚᱵ ᱫᱤᱵᱚᱥ ᱠᱚ ᱢᱟᱱᱟᱣ ᱢᱟ᱾ ᱢᱟᱱᱮ ᱱᱚᱣᱟ ᱨᱮᱱᱟᱜ ᱛᱮᱛᱮᱫ ᱫᱚ ᱱᱚᱝᱠᱟ ᱠᱟᱱᱟ ᱡᱮ ᱵᱷᱟᱨᱚᱛ ᱫᱤᱥᱚᱢ ᱨᱮᱱᱟᱜ ᱡᱟᱦᱟᱸ ᱯᱷᱩᱨᱜᱟᱹᱞ ᱞᱟᱹᱲᱦᱟᱹᱭ ᱦᱩᱭ ᱠᱟᱱᱟ, ᱡᱟᱦᱟᱸ ᱛᱤᱱᱟᱹᱜ ᱯᱷᱩᱨᱜᱟᱹᱞ ᱞᱟᱹᱲᱦᱟᱹᱭ, ᱯᱳᱭᱞᱳ ᱥᱚᱥᱚᱥᱛᱨᱚ ᱜᱚᱱᱚᱥᱚᱝᱜᱨᱟᱢ, ᱯᱳᱭᱞᱳ ᱟᱸᱫᱳᱲᱟᱱ ᱞᱟᱹᱲᱦᱟᱹᱭ ᱫᱚ ᱥᱟᱱᱛᱟᱲ ᱦᱩᱞ ᱛᱟᱦᱮᱸ ᱠᱟᱱᱟ᱾ ᱥᱟᱱᱛᱟᱲ ᱦᱩᱞ ᱨᱮᱜᱮ ᱫᱷᱟᱹᱨᱛᱤ ᱯᱩᱨᱤ ᱨᱮᱱ ᱚᱠᱟ ᱯᱷᱩᱨᱜᱟᱹᱞ ᱞᱟᱹᱲᱦᱟᱹᱭ ᱨᱮᱦᱚᱸ ᱱᱩᱱᱟᱹᱜ ᱢᱟᱹᱱᱢᱤ ᱫᱚ ᱵᱟᱠᱚ ᱵᱚᱸᱜᱟ ᱛᱟᱞᱟ ᱟᱠᱟᱱᱟ, ᱵᱟᱠᱚ ᱫᱟᱲᱮ ᱟᱠᱟᱱᱟ, ᱵᱟᱠᱚ ᱥᱚᱦᱤᱫ ᱟᱠᱟᱱᱟ᱾ ᱥᱚᱨᱠᱟᱨᱤ ᱦᱤᱥᱟᱹᱵᱮ ᱞᱟᱹᱭᱫᱟ 10,000, ᱢᱮᱱᱠᱷᱟᱱ ᱵᱮᱥᱚᱨᱠᱟᱨᱤ ᱦᱤᱥᱟᱹᱵ ᱫᱚ ᱯᱨᱟᱭ 30,000᱾ ᱛᱟᱦᱞᱮ ᱱᱩᱱᱟᱹᱜ ᱢᱟᱹᱱᱢᱤ ᱡᱟᱦᱟᱸ ᱞᱟᱹᱲᱦᱟᱹᱭ ᱨᱮᱠᱚ ᱫᱟᱲᱮ ᱟᱠᱟᱱᱟ, ᱥᱚᱦᱤᱫ ᱟᱠᱟᱱᱟ ᱠᱚ, ᱚᱱᱟ ᱞᱟᱹᱲᱦᱟᱹᱭ ᱨᱮᱱᱟᱜ ᱢᱟᱹᱱ ᱫᱚ ᱟᱹᱰᱤ ᱞᱟᱯᱷᱟᱝ ᱜᱮᱭᱟ᱾ ᱟᱨ ᱪᱮᱫ, 1855 ᱥᱟᱞ ᱨᱮᱱᱟᱜ ᱛᱮᱦᱮᱧ ᱫᱤᱱ ᱨᱮ 30ᱥᱮ ᱡᱩᱱ ᱵᱷᱟᱜᱽᱱᱟᱰᱤᱦᱤ ᱨᱮ ᱥᱤᱫᱩ ᱠᱟᱹᱱᱦᱩᱣᱟᱜ ᱟᱹᱭᱩᱨ ᱛᱮ ᱡᱟᱦᱟᱸ ᱠᱚ ᱜᱚᱴᱟ ᱞᱮᱫᱟ ᱡᱮ ᱠᱳᱞᱠᱟᱛᱟ ᱠᱚ ᱦᱤᱡᱩᱜᱼᱟ, ᱠᱳᱞᱠᱟᱛᱟ ᱦᱮᱡ ᱠᱟᱛᱮ ᱠᱚ ᱵᱟᱰᱟᱭ ᱤᱫᱤᱭᱟ ᱱᱩᱠᱩ ᱵᱨᱤᱴᱤᱥ ᱴᱷᱮᱱ ᱡᱮ ᱪᱮᱫᱟᱜ, ᱪᱮᱫ ᱠᱷᱟᱹᱛᱤᱨ ᱟᱞᱮ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱚᱱᱟ ᱡᱮ ᱢᱤᱫᱴᱮᱱ ᱛᱟᱲᱟᱢ ᱠᱟᱛᱮ ᱦᱤᱡᱩᱜ, ᱡᱟᱦᱟᱸ ᱳᱭᱛᱤᱦᱟᱥᱤᱠ ᱯᱚᱫᱚᱡᱟᱛᱨᱟ, ᱫᱷᱟᱹᱨᱛᱤᱯᱩᱨᱤ ᱨᱮ ᱥᱟᱱᱛᱟᱲ ᱦᱩᱞ ᱢᱟᱲᱟᱝ ᱟᱫᱚ ᱱᱚᱣᱟ ᱳᱭᱛᱤᱦᱟᱥᱤᱠ ᱱᱚᱝᱠᱟᱱ ᱯᱚᱫᱚᱡᱟᱛᱨᱟ ᱫᱚ ᱵᱟᱝ ᱛᱟᱦᱮᱸ ᱠᱟᱱᱟ᱾ ᱱᱚᱣᱟ ᱥᱟᱱᱛᱟᱲ ᱦᱩᱞ ᱜᱮ ᱢᱤᱪᱷᱤᱞ ᱥᱚᱝᱥᱠᱨᱤᱛᱤ ᱡᱟᱦᱟᱸ ᱛᱮᱦᱮᱧ ᱵᱚᱱ ᱧᱮᱞ ᱮᱫᱟ, ᱱᱚᱣᱟ ᱢᱤᱪᱷᱤᱞ ᱥᱚᱝᱥᱠᱨᱤᱛᱤ ᱨᱮᱱᱟᱜ ᱡᱟᱱᱟᱢ ᱮ ᱮᱢ ᱟᱠᱟᱫᱟ᱾ ᱛᱟᱦᱞᱮ ᱱᱩᱱᱟᱹᱜ ᱫᱟᱢᱟᱱᱟᱜ, ᱱᱩᱱᱟᱹᱜ ᱤᱢᱯᱚᱨᱴᱮᱱᱥ ᱢᱮᱱᱟᱜᱼᱟ, ᱩᱱᱟᱹᱜ ᱢᱚᱦᱚᱛᱛᱚᱣᱟᱱ, ᱩᱱᱟᱹᱜ ᱜᱩᱨᱩᱛᱛᱚᱣᱟᱱ ᱢᱤᱫᱴᱮᱱ ᱦᱩᱞ᱾ ᱛᱮᱦᱮᱧ ᱡᱩᱫᱤ ᱯᱟᱹᱴᱷᱩᱣᱟᱹ ᱜᱟᱶᱛᱟ ᱩᱭᱦᱟᱹᱨ ᱢᱮᱱᱟᱜᱼᱟ, ᱯᱟᱹᱴᱷᱩᱣᱟᱹ ᱜᱟᱶᱛᱟ ᱡᱟᱦᱟᱸ ᱡᱚᱥ ᱛᱟᱭ, ᱱᱚᱣᱟ ᱦᱩᱞ ᱢᱤᱫ ᱫᱤᱱ ᱤᱭᱩᱱᱟᱭᱴᱮᱰ ᱱᱮᱥᱚᱱᱥ ᱚᱨᱜᱟᱱᱟᱭᱡᱮᱥᱚᱱ ᱴᱷᱮᱱ ᱠᱷᱚᱱ ᱪᱷᱟᱹᱴᱭᱟᱹᱨ ᱦᱚᱪᱚ ᱨᱮᱱᱟᱜ ᱮ ᱨᱤᱠᱟᱹ ᱟᱠᱟᱫᱟ ᱡᱮ ᱣᱟᱨᱞᱰ ᱨᱮᱵᱷᱚᱞᱤᱭᱩᱥᱚᱱ ᱰᱮ᱾ ᱡᱩᱫᱤ ᱣᱟᱨᱞᱰ ᱨᱮᱵᱷᱚᱞᱤᱭᱩᱥᱚᱱ ᱰᱮ ᱪᱷᱟᱹᱴᱭᱟᱹᱨᱚᱜᱼᱟ ᱡᱮ ᱦᱤᱞᱳᱜ ᱤᱭᱩᱮᱱᱳ ᱯᱟᱦᱴᱟ ᱠᱷᱚᱱ, ᱮᱱ ᱦᱤᱞᱳᱜ ᱫᱚ ᱥᱩᱫᱷᱩ ᱵᱷᱟᱨᱚᱛ ᱫᱤᱥᱚᱢ ᱨᱮᱫᱚ ᱵᱟᱝ, ᱥᱩᱫᱷᱩ ᱯᱚᱥᱪᱤᱢ ᱵᱟᱝᱞᱟ ᱨᱮ, ᱡᱷᱟᱲᱠᱷᱚᱸᱰ ᱨᱮ, ᱵᱤᱦᱟᱨ ᱨᱮ, ᱟᱥᱟᱢ ᱨᱮᱫᱚ ᱵᱟᱝ, ᱟᱢᱮᱨᱤᱠᱟ, ᱤᱭᱩᱨᱳᱯ ᱥᱮ ᱟᱯᱷᱨᱤᱠᱟ, ᱱᱚᱣᱟ ᱠᱚᱨᱮᱱᱟᱜ ᱥᱟᱱᱟᱢ ᱫᱤᱥᱚᱢ ᱨᱮ ᱵᱤᱯᱞᱚᱵ ᱫᱤᱵᱚᱥ ᱠᱚ ᱢᱟᱱᱟᱣᱟ᱾ ᱮᱱ ᱦᱤᱞᱳᱜ ᱡᱚᱠᱷᱚᱱ ᱵᱤᱯᱞᱚᱵ ᱫᱤᱵᱚᱥ ᱠᱚ ᱢᱟᱱᱟᱣᱟ, ᱨᱮᱵᱷᱚᱞᱤᱭᱩᱥᱚᱱ ᱰᱮ ᱠᱚ ᱢᱟᱱᱟᱣᱟ, ᱚᱱᱟ ᱨᱮᱵᱷᱚᱞᱤᱭᱩᱥᱚᱱ ᱰᱮ ᱨᱮᱫᱚ ᱡᱚᱠᱷᱚᱱ ᱜᱮᱠᱚ ᱢᱟᱱᱟᱣᱟ, ᱛᱚᱠᱷᱚᱱ ᱜᱮ ᱥᱤᱫᱩ ᱠᱟᱹᱱᱦᱩᱣᱟᱜ ᱠᱟᱛᱷᱟ ᱦᱤᱡᱩᱜᱼᱟ, ᱯᱷᱩᱞᱳ ᱡᱷᱟᱱᱚᱣᱟᱜ ᱠᱟᱛᱷᱟ ᱦᱤᱡᱩᱜᱼᱟ, ᱪᱟᱸᱫᱽ ᱵᱷᱳᱭᱨᱳᱵᱟᱜ ᱠᱟᱛᱷᱟ ᱦᱤᱡᱩᱜᱼᱟ᱾ ᱩᱱ ᱥᱚᱢᱚᱭ ᱥᱟᱱᱛᱟᱲ ᱚᱠᱟ ᱞᱮᱠᱟ ᱠᱚ ᱱᱟᱦᱟᱪᱟᱨ ᱦᱚᱪᱚ ᱞᱮᱱᱟ, ᱚᱱᱟ ᱨᱮᱱᱟᱜ ᱠᱟᱛᱷᱟ ᱦᱤᱡᱩᱜᱼᱟ᱾ ᱡᱮᱞᱮᱠᱟ ᱟᱵᱚ ᱵᱚᱱ ᱵᱟᱲᱟᱭᱟ, 21ᱥᱮ ᱯᱷᱮᱵᱽᱨᱩᱣᱟᱨᱤ ᱤᱱᱴᱟᱨᱱᱮᱥᱱᱟᱞ ᱢᱟᱫᱟᱨ ᱞᱮᱝᱜᱩᱭᱮᱡᱽ ᱰᱮ, ᱟᱱᱛᱚᱨᱡᱟᱛᱤᱠ ᱢᱟᱛᱨᱤᱵᱷᱟᱥᱟ ᱫᱤᱵᱚᱥ᱾ ᱚᱱᱟ ᱫᱚ ᱪᱮᱫᱟᱜ ᱦᱩᱭ ᱞᱮᱱᱟ? ᱚᱱᱟ ᱩᱨᱫᱩ ᱵᱷᱟᱥᱟ ᱵᱟᱠᱚ ᱢᱟᱱᱟᱣ ᱫᱟᱲᱮᱭᱟᱜ ᱠᱟᱱ ᱠᱷᱟᱹᱛᱤᱨ ᱵᱟᱝᱜᱟᱞᱤ ᱠᱚ ᱵᱟᱝᱞᱟ ᱵᱷᱟᱥᱟ ᱛᱮᱠᱚ ᱨᱚᱲᱟ ᱠᱚ, ᱚᱯᱷᱤᱥ ᱨᱮᱠᱚ ᱚᱞᱟ, ᱚᱱᱟ ᱠᱷᱟᱹᱛᱤᱨ ᱜᱮᱠᱚ ᱞᱟᱹᱲᱦᱟᱹᱭ ᱞᱮᱫ ᱛᱟᱦᱮᱸᱫ᱾ ᱚᱱᱟ ᱥᱚᱱᱢᱟᱱ ᱮᱢ ᱠᱷᱟᱹᱛᱤᱨ ᱛᱮ ᱚᱱᱟ ᱨᱮᱠᱚ ᱫᱟᱲᱮ ᱞᱮᱱ ᱛᱟᱦᱮᱸᱫ ᱡᱟᱦᱟᱸᱭ ᱠᱚ, ᱨᱚᱯᱷᱤᱠ, ᱡᱟᱵᱵᱟᱨ, ᱱᱩᱠᱩᱣᱟᱜ ᱠᱟᱛᱷᱟ ᱛᱮᱦᱮᱧ ᱡᱚᱠᱷᱚᱱ ᱤᱭᱩᱮᱱᱳ ᱪᱷᱟᱹᱴᱭᱟᱹᱨ ᱟᱠᱟᱫᱟ ᱟᱱᱛᱚᱨᱡᱟᱛᱤᱠ ᱢᱟᱛᱨᱤᱵᱷᱟᱥᱟ ᱫᱤᱵᱚᱥ, ᱛᱮᱦᱮᱧ ᱛᱟᱦᱚᱞᱮ ᱡᱟᱦᱟᱸ ᱯᱨᱤᱛᱷᱤᱵᱤ ᱨᱮᱱᱟᱜ ᱡᱟᱦᱟᱸ ᱠᱚᱬ ᱨᱮᱜᱮ ᱟᱱᱛᱚᱨᱡᱟᱛᱤᱠ ᱢᱟᱛᱨᱤᱵᱷᱟᱥᱟ ᱫᱤᱵᱚᱥ ᱯᱟᱞᱚᱱᱚᱜ ᱠᱟᱱᱟ, ᱟᱵᱚ ᱦᱚᱸᱵᱚᱱ ᱢᱟᱱᱟᱣ ᱮᱫᱟ ᱛᱚ ᱯᱟᱹᱨᱥᱤ ᱟᱭᱳ ᱟᱲᱟᱝ ᱢᱟᱦᱟ, ᱚᱸᱰᱮ ᱦᱚᱸ ᱠᱤᱱᱛᱩ ᱟᱵᱚ ᱦᱚᱸ ᱞᱟᱹᱭ ᱞᱟᱜᱟᱣ ᱟᱵᱚᱱ ᱠᱟᱱᱟ ᱩᱱᱠᱩ ᱵᱤᱨ ᱡᱳᱫᱷᱟ ᱠᱚᱣᱟᱜ ᱧᱩᱛᱩᱢ, ᱵᱷᱟᱥᱟ ᱟᱱᱫᱳᱞᱚᱱ ᱨᱮ ᱡᱟᱦᱟᱸᱭ ᱠᱚ ᱥᱚᱦᱤᱫ ᱟᱠᱟᱱᱟ᱾ ᱚᱱᱠᱟᱜᱮ ᱟᱵᱚ ᱦᱚᱸ ᱡᱩᱫᱤ ᱢᱤᱫ ᱫᱤᱱ ᱤᱭᱩᱮᱱᱳ ᱯᱟᱦᱴᱟ ᱠᱷᱚᱱ ᱣᱟᱨᱞᱰ ᱨᱮᱵᱷᱚᱞᱤᱭᱩᱥᱚᱱ ᱰᱮ ᱵᱚᱱ ᱪᱷᱟᱹᱴᱭᱟᱹᱨ ᱦᱚᱪᱚ ᱫᱟᱲᱮᱭᱟᱜᱼᱟ, ᱛᱟᱦᱚᱞᱮ ᱠᱷᱟᱱ ᱥᱤᱫᱩ ᱠᱟᱹᱱᱦᱩ, ᱯᱷᱩᱞᱳ ᱡᱷᱟᱱᱳ, ᱪᱟᱸᱫᱽ ᱵᱷᱳᱭᱨᱳᱵ, ᱱᱩᱠᱩ ᱫᱚ ᱥᱟᱨᱟ ᱫᱤᱥᱚᱢ ᱨᱤᱱ ᱦᱚᱲ ᱠᱚ ᱵᱟᱰᱟᱭ ᱠᱚᱣᱟ, ᱥᱟᱨᱟ ᱫᱤᱥᱚᱢ ᱨᱤᱱ ᱦᱚᱲ ᱴᱷᱮᱱ ᱢᱟᱹᱱ ᱠᱤᱱ ᱧᱟᱢᱟ᱾ ᱟᱨ ᱥᱟᱱᱛᱟᱲ ᱦᱩᱞ ᱥᱟᱨᱟ ᱫᱤᱥᱚᱢ, ᱥᱟᱨᱟ ᱯᱨᱤᱛᱷᱤᱵᱤ ᱨᱤᱱ, ᱫᱷᱟᱹᱨᱛᱤ ᱨᱤᱱ ᱢᱟᱹᱱᱢᱤ ᱴᱷᱮᱱ ᱡᱚᱛᱚ, ᱢᱟᱱᱮ, ᱵᱷᱮᱜᱟᱨ ᱢᱤᱫᱴᱮᱱ ᱢᱟᱹᱱᱮ ᱧᱟᱢᱟ᱾ ᱱᱚᱣᱟ ᱠᱚ ᱩᱭᱦᱟᱹᱨ, ᱟᱨ ᱰᱤᱴᱮᱞᱥ ᱫᱚ ᱦᱟᱸᱜ ᱟᱨᱚ ᱯᱚᱨᱮ ᱛᱮ ᱦᱟᱸᱜ ᱛᱷᱩᱛᱤ ᱦᱩᱭᱩᱜᱼᱟ᱾ ᱟᱨ ᱱᱚᱣᱟ ᱢᱟ ᱯᱮᱭᱟ ᱠᱩᱠᱞᱤᱢ ᱫᱚᱦᱚ ᱞᱮᱫ ᱛᱟᱦᱮᱸᱫ, ᱱᱚᱣᱟ ᱯᱮᱭᱟ ᱠᱩᱠᱞᱤ ᱜᱮ ᱢᱟ ᱛᱟᱦᱚᱞᱮ᱾